ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ, ᱟᱞᱮ ᱦᱚᱸ ᱵᱷᱟᱜᱮ ᱜᱮ᱾ ᱟᱨ ᱱᱤᱛᱚᱜ ᱞᱤᱧ ᱪᱟᱞᱟᱜ ᱠᱟᱱᱟ ᱠᱚᱨᱱᱚᱛᱟ ᱞᱤᱧ, ᱟᱞᱮᱭᱟᱜ ᱵᱟᱲᱜᱮ ᱞᱤᱧ ᱯᱟᱨᱚᱢ ᱮᱫᱟ᱾ ᱪᱟᱞᱟᱜ ᱠᱟᱱᱟᱞᱤᱧ ᱛᱚᱞᱟ ᱟᱹᱜᱩ᱾ ᱤᱧ ᱫᱚ ᱠᱷᱮᱛ ᱦᱚᱸ ᱵᱟᱹᱧ ᱧᱮᱞ ᱠᱟᱫᱟ ᱱᱚᱛᱮᱱᱟᱜ ᱫᱚ, ᱚᱠᱟ ᱴᱷᱮᱱ ᱪᱚ ᱱᱟᱜ ᱠᱷᱟᱱ ᱠᱚᱨᱱᱚᱧ ᱤᱫᱤ ᱛᱟᱨᱟᱭ ᱠᱟᱱᱟ᱾ ᱠᱚᱨᱱᱚ ᱫᱚ ᱟᱨᱦᱚᱸ ᱤᱭᱟᱹ ᱮᱢ ᱦᱩᱭᱩᱜ ᱛᱤᱧᱟᱹ, ᱵᱚᱠᱥᱤᱥ, ᱤᱱᱟᱹ ᱦᱚᱛᱮᱡ ᱛᱮ, ᱵᱟᱠᱷᱟᱱ ᱵᱟᱭ ᱪᱟᱞᱟᱜᱼᱟ, ᱦᱮᱸ ᱵᱟᱝ? ᱢᱮᱛᱟᱭ ᱠᱟᱹᱱᱟᱹᱧ, "ᱮᱢᱟᱢᱟᱹᱧ, ᱪᱚᱞᱚ ᱜᱚᱲᱚᱣᱟᱹᱧ ᱢᱮ ᱱᱟᱜ ᱠᱷᱟᱱ, ᱚᱠᱟ ᱴᱷᱮᱱ ᱛᱟᱞᱮ ᱛᱚᱞᱟ?" ᱢᱟᱱᱮ ᱢᱮᱛᱟᱜ ᱞᱤᱧᱟᱭ ᱵᱟᱵᱟ ᱟᱡ ᱵᱩᱰᱤ, "ᱚᱱᱛᱮ ᱪᱟᱞᱟᱜ, ᱚᱱᱛᱮ ᱨᱮ ᱢᱮᱱᱟᱜᱼᱟ᱾" ᱟᱨᱠᱤ ᱞᱟᱹᱭ ᱛᱮᱞᱤᱧ ᱦᱤᱡᱩᱜ ᱠᱟᱱᱟ, ᱤᱧ ᱫᱚ ᱵᱟᱹᱧ ᱵᱩᱡᱽ ᱫᱟ ᱱᱟᱜ ᱠᱷᱟᱱ ᱚᱠᱟ ᱥᱮᱫ᱾ ᱦᱚᱲ ᱠᱚᱦᱚᱸ ᱠᱚ ᱫᱟᱹᱲ ᱪᱟᱵᱟᱭᱮᱫ ᱫᱚ, ᱥᱮᱨᱚᱠᱚᱢ ᱦᱚᱲ ᱫᱚ ᱵᱟᱠᱚ ᱫᱤᱥᱟᱹᱜ ᱠᱟᱱᱟ᱾ ᱢᱟᱱᱮ ᱦᱚᱲᱟᱜ ᱛᱚᱞᱟ ᱥᱮᱨᱚᱠᱚᱢ ᱵᱟᱝ ᱦᱩᱭ ᱠᱟᱱ ᱛᱟᱠᱚᱣᱟ, ᱟᱨ ᱠᱩᱢᱵᱽᱲᱩ ᱨᱮᱱᱟᱜ ᱵᱮᱯᱟᱨ ᱢᱮᱱᱟᱜᱼᱟ, ᱤᱱᱟᱹ ᱦᱚᱛᱮᱡ ᱛᱮ ᱢᱟᱱᱮ ᱤᱫᱤ, ᱵᱟᱝᱠᱷᱟᱱ ᱫᱚ ᱵᱟᱹᱧ ᱤᱫᱤ ᱠᱮᱭᱟ᱾ ᱟᱡ ᱵᱟᱵᱟ ᱦᱚᱸ ᱵᱟᱹᱱᱩᱜ ᱟᱠᱟᱫᱮᱭᱟ, ᱩᱱᱤ ᱵᱟᱡᱟᱨᱮ ᱪᱟᱞᱟᱣ ᱟᱠᱟᱱᱟ᱾ ᱵᱟᱡᱟᱨ ᱵᱚᱞᱛᱮ ᱢᱤᱫᱴᱮᱡ ᱫᱚᱨᱠᱟᱨ ᱜᱮ ᱪᱟᱞᱟᱣ ᱠᱟᱱᱟᱭ, ᱮᱱᱟᱱ ᱨᱮ ᱪᱟᱞᱟᱣ ᱠᱟᱱᱟ, ᱟᱹᱣᱨᱤ ᱦᱤᱡᱩᱜᱼᱟ᱾ ᱛᱤᱨᱮ ᱱᱟᱜ ᱠᱷᱟᱱ ᱦᱤᱡᱩᱜ ᱠᱟᱱᱟ᱾ ᱚᱱᱟ ᱫᱚ ᱯᱨᱚᱵᱷᱟᱥ ᱛᱟᱠᱚᱣᱟᱜ ᱛᱩᱲᱤ ᱠᱟᱱᱟ᱾ ᱟᱹᱰᱤ ᱪᱮᱦᱨᱟ ᱦᱩᱭ ᱠᱟᱱ ᱛᱟᱠᱚᱣᱟ, ᱵᱟᱦᱟ ᱛᱤᱱᱟᱹᱜ ᱪᱮᱦᱨᱟ ᱧᱮᱞᱚᱜ ᱠᱟᱱᱟ᱾ ᱮᱠᱷᱚᱱ ᱟᱠᱟ ᱥᱮᱫ ᱢᱟᱫ ᱫᱟᱨᱮ ᱢᱮᱱᱟᱜᱼᱟ᱾ ᱦᱟᱯᱮ, ᱢᱟᱫ ᱫᱟᱨᱮ ᱫᱚᱞᱤᱧ ᱫᱤᱥᱟᱹ ᱠᱟᱫᱟ, ᱢᱟᱫ ᱫᱟᱨᱮ ᱡᱟᱭᱜᱟ ᱨᱮᱜᱮ ᱞᱟᱹᱭ ᱠᱟᱜ ᱞᱤᱧᱟᱭ ᱪᱟᱦᱮ, ᱢᱟᱱᱮ ᱚᱸᱰᱮ ᱪᱟᱞᱟᱣ, ᱢᱟᱱᱮ ᱢᱟᱨᱮ ᱡᱟᱦᱮᱨ, ᱱᱚᱜᱼᱚ ᱱᱚᱸᱰᱮ ᱛᱟᱞᱮ ᱢᱟᱨᱮ ᱡᱟᱦᱮᱨ ᱫᱚᱞᱤᱧ ᱧᱟᱢ ᱠᱟᱫᱟ᱾ ᱢᱟᱨᱮ ᱡᱟᱦᱮᱨ ᱴᱷᱮᱱ ᱢᱟᱫ ᱞᱟᱴᱟ, ᱢᱟᱫ ᱫᱟᱨᱮ ᱟᱨᱠᱤ, ᱢᱟᱫ ᱞᱟᱴᱟ ᱫᱚ ᱵᱟᱝ, ᱵᱟᱨᱭᱟ ᱯᱮᱭᱟ ᱧᱮᱞᱚᱜ ᱠᱟᱱᱟ᱾ ᱛᱚ ᱚᱱᱛᱮ ᱜᱮᱞᱤᱧ ᱪᱟᱞᱟᱣ ᱞᱮᱱᱤᱡ ᱜᱮ ᱞᱟᱦᱟ, ᱛᱟᱨᱯᱚᱨᱮ ᱚᱱᱛᱮ ᱨᱮ ᱦᱚᱲ ᱠᱚ ᱫᱤᱥᱟᱹᱜ ᱠᱟᱱᱟ, ᱟᱨ ᱞᱤᱧ ᱠᱩᱞᱤ ᱠᱚᱣᱟ ᱟᱨ ᱞᱤᱧ ᱤᱫᱤᱭᱟ᱾ ᱦᱳᱭ, ᱞᱤᱧ ᱪᱟᱞᱟᱜ ᱠᱟᱱᱟ᱾ ᱤᱧ ᱫᱟᱫᱩ ᱫᱚ ᱚᱱᱮ ᱢᱟᱫ ᱞᱟᱴᱟ ᱨᱮ᱾ ᱚ, ᱪᱟᱞᱟᱜ ᱠᱟᱱᱟᱞᱤᱧ ᱱᱚᱜᱼᱚᱭ, ᱟᱨ ᱞᱤᱧ ᱧᱮᱞ ᱞᱮᱫ ᱜᱮ ᱚᱸᱰᱮ ᱦᱚᱲ ᱢᱮᱱᱟᱜ ᱠᱚᱣᱟ, ᱠᱩᱞᱤ ᱠᱚᱣᱟᱞᱤᱧ᱾ ᱢᱟᱱᱮ ᱫᱤᱥᱟᱹᱜ ᱠᱟᱱᱟ, ᱚ ᱫᱤᱥᱟᱹᱜ ᱠᱟᱱᱟ ᱚᱸᱰᱮ, ᱚᱱᱮ ᱛᱚ ᱠᱩᱞᱤ ᱨᱮᱱᱟᱜ ᱞᱟᱹᱠᱛᱤ ᱵᱟᱹᱱᱩᱜᱼᱟ᱾ ᱪᱚᱞᱚ ᱪᱟᱞᱟᱣ ᱞᱮᱱᱤᱡ ᱜᱮᱞᱤᱧ ᱛᱟᱲᱟᱛᱟᱲᱤ᱾ ᱛᱤᱱᱟᱹᱜ ᱪᱮᱦᱨᱟ ᱫᱟᱨᱮ ᱠᱟᱱ ᱛᱟᱠᱚᱣᱟ, ᱱᱚᱣᱟ ᱠᱚᱨᱮ ᱜᱚᱴᱟ ᱟᱹᱞᱩ ᱠᱚ ᱨᱚᱦᱚᱭ ᱠᱟᱫᱟ᱾ ᱚᱸᱰᱮ ᱫᱚ ᱵᱟᱫᱟᱢ ᱠᱚ ᱨᱚᱦᱚᱭ ᱠᱟᱫᱟ᱾ ᱟᱨ ᱱᱚᱛᱮ ᱨᱮ ᱟᱹᱞᱩ ᱫᱟᱨᱮ ᱜᱮ ᱵᱟᱝ ᱫᱤᱥᱟᱹᱜᱼᱟ, ᱱᱚᱜᱼᱚᱭ ᱟᱹᱞᱩ ᱫᱟᱨᱮ ᱫᱤᱥᱟᱹᱜ ᱠᱟᱱᱟ᱾ ᱦᱟᱱᱮ ᱚᱱᱟ, ᱢᱟᱱᱮ ᱱᱚᱣᱟ ᱫᱷᱟᱨᱮ ᱨᱮᱱᱟᱜ ᱠᱷᱮᱛ ᱠᱚᱨᱮ ᱫᱚᱠᱚ ᱨᱚᱦᱚᱭ ᱟᱠᱟᱫᱟ, ᱠᱚᱢ ᱵᱮᱥᱤ ᱠᱚ ᱨᱚᱦᱚᱭ ᱠᱟᱜᱼᱟ ᱱᱤᱭᱟᱹ ᱡᱚᱢ ᱞᱮᱠᱟ᱾ ᱵᱟᱫᱟᱢ ᱠᱚ ᱨᱚᱦᱚᱭ ᱠᱟᱫᱟ᱾ ᱚᱠᱟ ᱴᱷᱮᱱ ᱵᱟᱫᱟᱢ ᱠᱚ ᱨᱚᱦᱚᱭ ᱠᱟᱫᱟ? ᱦᱳᱭ, ᱱᱚᱸᱰᱮ ᱦᱚᱸ ᱟᱹᱰᱤ ᱪᱮᱦᱨᱟ ᱠᱚᱭᱚᱜ ᱪᱚ ᱫᱟᱨᱮ ᱠᱟᱱ ᱛᱟᱠᱚᱣᱟ᱾ ᱱᱚᱣᱟ ᱟᱹᱞᱩ ᱫᱚ ᱵᱟᱦᱟ ᱟᱠᱟᱱ ᱛᱟᱠᱚᱣᱟ, ᱦᱩᱭ ᱜᱚᱫᱚᱜ ᱠᱟᱱ ᱛᱟᱠᱚᱣᱟ᱾ ᱵᱟᱦᱟ ᱛᱮ ᱡᱚᱠᱷᱚᱱ ᱢᱩᱞᱟᱹ ᱵᱟᱦᱟ ᱠᱟᱛᱮᱫ ᱦᱟᱲᱟᱢ ᱟᱠᱟᱱᱟ᱾ ᱵᱟᱦᱟ ᱟᱠᱟᱱᱟ ᱢᱟᱱᱮ ᱦᱟᱲᱟᱢ ᱟᱠᱟᱱᱟ᱾ ᱦᱮᱸ, ᱚᱱᱠᱟ ᱯᱩᱲᱟᱹ ᱵᱟᱲᱟᱭ ᱛᱟᱠᱚ᱾ ᱚᱱᱟ ᱛᱩᱨᱩᱡ, ᱚᱱᱟ ᱟᱹᱞᱩ ᱫᱚ ᱨᱮᱴᱷᱮ ᱨᱮᱴᱷᱮ ᱦᱩᱭ ᱟᱠᱟᱱ ᱛᱟᱠᱚᱣᱟ, ᱫᱟᱨᱮ ᱟᱹᱣᱨᱤ ᱫᱟᱨᱮᱜ ᱛᱟᱠᱚᱣᱟ ᱴᱷᱤᱠ ᱴᱷᱟᱠ᱾ ᱚᱱᱟᱨᱮ ᱛᱤᱱᱟᱹᱜ ᱛᱚᱞᱟ? ᱱᱚᱜᱼᱚᱭ ᱛᱚᱨᱟ ᱢᱟᱫ ᱫᱟᱨᱮ, ᱱᱚᱣᱟ ᱢᱟᱫ ᱫᱟᱨᱮ ᱜᱮᱞᱤᱧ ᱧᱮᱧᱟᱢ ᱟᱠᱟᱫᱟ, ᱚᱱᱟ ᱦᱚᱛᱮᱡ ᱛᱮᱜᱮᱞᱤᱧ ᱦᱤᱡᱩᱜ ᱠᱟᱱᱟ᱾ ᱥᱚᱵᱽᱡᱤ ᱠᱚᱠᱚ ᱨᱚᱦᱚᱭ ᱠᱟᱜᱼᱟ ᱱᱚᱜᱼᱚᱭ, ᱚᱠᱚᱭ ᱛᱟᱠᱚᱣᱟᱜ ᱪᱚ᱾ ᱤᱧ ᱫᱚ ᱱᱚᱣᱟ ᱫᱷᱟᱨᱮ ᱫᱚ ᱯᱳᱭᱞᱳᱧ ᱦᱤᱡᱩᱜ ᱠᱟᱱᱟ, ᱞᱟᱦᱟ ᱫᱚ ᱵᱟᱹᱧ ᱦᱮᱡ ᱵᱟᱲᱟ ᱟᱠᱟᱱᱟ᱾ ᱱᱚᱰᱮ ᱮᱛᱚ ᱢᱮᱱᱟᱜᱼᱟ ᱛᱚᱞᱟ ᱠᱷᱮᱛ ᱠᱚ, ᱚᱠᱟᱴᱤᱡ ᱱᱟᱜ ᱠᱷᱟᱱ ᱛᱚᱞᱟ ᱠᱷᱮᱛ ᱠᱟᱱ ᱛᱟᱞᱮᱭᱟ ᱵᱟᱹᱧ ᱫᱤᱥᱟᱹᱭᱮᱫᱟ, ᱵᱟᱹᱧ ᱫᱤᱥᱟᱹᱭᱮᱫᱟ, ᱵᱟᱹᱧ ᱵᱟᱲᱟᱭᱟ ᱱᱟᱜ ᱠᱷᱟᱱ᱾ ᱩᱱᱠᱤᱱᱤᱧ ᱠᱩᱞᱤ ᱠᱤᱱᱟ ᱦᱟᱯᱮ᱾ ᱱᱚᱜᱼᱚᱭ ᱞᱤᱧ ᱪᱟᱞᱟᱜ ᱠᱟᱱᱟ, ᱱᱚᱣᱟ ᱠᱚᱨᱮ ᱫᱚ ᱫᱚᱢᱮ ᱫᱟᱜ, ᱫᱟᱜ ᱮᱨ ᱫᱟᱜ᱾ ᱳᱨᱮ ᱵᱟᱵᱟ ᱨᱮ, ᱱᱚᱣᱟ ᱫᱚ ᱟᱞᱮᱭᱟᱜ ᱟᱹᱴᱤ ᱠᱟᱱᱟ᱾ ᱚᱱᱟᱜᱮ ᱫᱤᱥᱟᱹ, ᱤᱧ ᱫᱚ ᱚᱠᱟ ᱴᱷᱮᱱ ᱱᱟᱜ ᱠᱷᱟᱱ ᱟᱹᱴᱤ ᱛᱟᱞᱮ, ᱟᱹᱴᱤ ᱛᱟᱞᱮ, ᱤᱧ ᱫᱚ ᱛᱚᱞᱟ ᱛᱟᱞᱮ ᱵᱟᱹᱧ ᱵᱟᱲᱟᱭᱟ᱾ ᱢᱮᱱ ᱠᱟᱜ ᱞᱤᱧᱟᱹ, ᱢᱮᱛᱟ ᱫᱤᱧᱟ, "ᱢᱟᱫ ᱫᱟᱨᱮ ᱚᱠᱟ ᱴᱷᱮᱱ ᱢᱮᱱᱟᱜᱼᱟ, ᱚᱱᱛᱮ ᱨᱮ ᱪᱟᱞᱟᱜ ᱢᱮ᱾" ᱛᱚ ᱟᱞᱮᱭᱟᱜ ᱫᱚ ᱠᱟᱹᱴᱤᱡ ᱜᱮᱛᱟᱞᱮᱭᱟ, ᱟᱯᱮᱭᱟᱜ ᱫᱚ ᱵᱷᱟᱜᱮ ᱴᱷᱤᱠ ᱵᱚᱲᱚ ᱵᱚᱲᱚ ᱠᱟᱱ ᱛᱟᱯᱮᱭᱟ᱾ ᱮ, ᱟᱞᱚᱢ ᱞᱚᱦᱚᱫᱟ, ᱵᱚᱦᱚᱜ ᱞᱚᱦᱚᱫᱚᱜ ᱛᱤᱧᱟ᱾ ᱟᱨ ᱱᱚᱜᱼᱚᱭ ᱱᱚᱰᱮ ᱯᱮ ᱧᱮᱞᱤᱧ ᱠᱟᱱᱟ, ᱛᱚᱞᱟ ᱱᱚᱜᱼᱚᱭ ᱵᱚᱥᱛᱟ ᱨᱤᱧ ᱥᱟᱢᱵᱟᱣ ᱮᱫᱟ᱾ ᱚᱱᱟ ᱵᱚᱥᱛᱟ ᱞᱤᱧ ᱟᱹᱜᱩ ᱫᱟᱨᱟ ᱟᱠᱟᱫᱟ, ᱵᱚᱥᱛᱟ ᱠᱷᱟᱱ ᱫᱚ ᱢᱤᱫ ᱥᱟᱶᱛᱮ ᱫᱤᱯᱤᱞ ᱪᱟᱞᱟᱜᱼᱟ᱾ ᱟᱨ ᱮᱢᱚᱱ ᱟᱹᱴᱤ ᱛᱟᱞᱮ ᱥᱮ ᱠᱟᱹᱴᱤᱡ ᱠᱟᱹᱴᱤᱡ ᱜᱮ, ᱮᱠᱫᱚᱢ ᱠᱟᱹᱴᱤᱡ ᱠᱟᱹᱴᱤᱡ ᱜᱮ᱾ ᱚᱱᱟ ᱡᱚᱡᱚᱢ ᱫᱷᱟᱨᱮ ᱡᱟᱦᱟᱸ ᱧᱮᱞᱚᱜ ᱠᱟᱱᱟ, ᱢᱟᱱᱮ ᱤᱧᱟᱹᱜ ᱥᱟᱢᱟᱝ ᱫᱷᱟᱨᱮ ᱡᱟᱦᱟᱸ ᱧᱮᱞᱚᱜ ᱠᱟᱱᱟ, ᱚᱱᱟ ᱫᱚ ᱵᱚᱲᱚ ᱵᱚᱲᱚ ᱜᱮᱛᱟ ᱠᱚᱣᱟ᱾ ᱚᱱᱟ ᱫᱚ ᱟᱹᱰᱤ ᱪᱮᱦᱨᱟ᱾ ᱟᱞᱮᱭᱟᱜ ᱫᱚ ᱨᱚᱦᱚᱭ ᱯᱚᱠᱠᱷᱮ ᱦᱚᱸ ᱠᱟᱹᱴᱤᱡ ᱜᱮ, ᱥᱟᱵ ᱯᱚᱠᱠᱷᱮ ᱦᱚᱸ ᱠᱟᱹᱴᱤᱡ ᱜᱮ᱾ ᱪᱤᱠᱟᱹᱛᱮ ᱪᱮ ᱵᱟᱵᱟ ᱟᱡ ᱵᱩᱰᱤ ᱛᱩᱫ ᱟᱠᱟᱫᱟᱭ, ᱚᱱᱟᱜᱮ᱾ ᱢᱟᱱᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱷᱳᱴᱳ ᱩᱱᱤᱧ ᱵᱟᱭᱫᱟ, ᱢᱟᱱᱮ ᱫᱚᱢᱮ ᱪᱷᱳᱴᱳ ᱜᱮᱭᱟ᱾ ᱱᱚᱜᱼᱚᱭ ᱢᱟᱱᱮ ᱟᱞᱮ ᱥᱮᱫ ᱫᱚ ᱛᱚᱞᱟ ᱱᱤᱭᱟᱹ ᱫᱷᱟᱣ ᱫᱚ ᱥᱮᱨᱚᱠᱚᱢ ᱵᱟᱝ ᱦᱩᱭ ᱠᱟᱱ ᱛᱟᱠᱚᱣᱟ ᱦᱚᱲᱟᱜ᱾ ᱢᱟᱱᱮ ᱚᱠᱚᱭ ᱥᱟᱵ ᱤᱫᱤ ᱠᱮᱭᱟ ᱠᱚ, ᱤᱱᱟᱹ ᱦᱚᱛᱮᱡ ᱛᱮ ᱵᱟᱵᱟ ᱟᱡ ᱵᱩᱰᱤ ᱢᱤᱛᱟᱹᱧ ᱠᱟᱱᱟ, "ᱛᱟᱦᱚᱞᱮ ᱛᱚᱞᱟ ᱟᱹᱜᱩ ᱦᱩᱭ ᱠᱚᱜᱼᱟ᱾" ᱵᱟᱭ ᱠᱩᱞᱤᱧ ᱠᱟᱱᱟ ᱠᱩᱞ ᱫᱚ, ᱛᱟᱦᱚᱞᱮ ᱤᱧ ᱜᱤᱧ ᱞᱟᱹᱭᱫᱟ, ᱤᱧ ᱜᱤᱧ ᱪᱟᱞᱟᱣ ᱞᱮᱱ ᱜᱮ, ᱵᱟᱵᱟ ᱟᱡ ᱵᱟᱵᱟ ᱛᱤ ᱨᱮᱪᱚᱭ ᱦᱤᱡᱩᱜᱼᱟ᱾ ᱤᱱᱟᱹ ᱦᱚᱛᱮᱡ ᱛᱮ ᱢᱟᱱᱮ ᱱᱤᱡᱮᱨ ᱤᱪᱪᱷᱟᱹ ᱛᱮᱜᱮᱧ ᱦᱮᱡ ᱟᱠᱟᱱᱟ ᱤᱧ ᱫᱚ, ᱠᱩᱞ ᱫᱚ ᱵᱟᱭ ᱠᱩᱞ ᱟᱠᱟᱫᱤᱧᱟ᱾ ᱟᱨ ᱱᱚᱜᱼᱚᱭ ᱛᱚᱞ ᱠᱚ ᱦᱩᱭ ᱠᱟᱛᱮᱫ ᱞᱤᱧ ᱫᱟᱹᱲ ᱞᱟᱹᱜᱤᱫ᱾ ᱱᱚᱜᱼᱚᱭ ᱵᱮᱥᱤ ᱫᱚ ᱵᱟᱝ ᱦᱩᱭ ᱟᱠᱟᱱᱟ, ᱠᱚᱢ ᱜᱮ᱾ ᱟᱨ ᱦᱟᱢᱟᱞ ᱦᱚᱸ ᱫᱚᱢᱮ ᱫᱚ ᱵᱟᱝ ᱦᱟᱢᱟᱞᱟ, ᱢᱟᱱᱮ ᱛᱚᱞᱟ ᱟᱭᱟᱜ ᱵᱚᱲᱚ ᱟᱹᱣᱨᱤ ᱵᱚᱲᱚᱜᱼᱟ ᱥᱮ ᱥᱮᱨᱚᱠᱚᱢ, ᱟᱨ ᱠᱟᱹᱡ ᱵᱚᱲᱚ ᱞᱮᱱᱠᱷᱟᱱ ᱦᱟᱢᱟᱞ ᱜᱮ ᱵᱩᱡᱽ ᱠᱚᱜᱼᱟ, ᱠᱤᱱᱛᱩ ᱩᱱᱟᱹᱜ ᱫᱚ ᱵᱟᱝ ᱦᱟᱢᱟᱞ ᱠᱟᱱᱟ, ᱞᱟᱣᱟᱨ ᱧᱚᱜ ᱜᱮᱭᱟ᱾ ᱛᱤᱱᱟᱹᱜ ᱜᱟᱱ ᱪᱚ ᱵᱟᱹᱧ ᱦᱤᱥᱟᱹᱵ ᱞᱮᱫ, ᱛᱤᱱ ᱜᱟᱱᱰᱟ ᱪᱚᱭ ᱛᱩᱫ ᱦᱚᱴᱚ ᱠᱟᱫᱟ, ᱟᱨ ᱢᱮᱱᱟᱜ ᱜᱮᱛᱟᱞᱮᱭᱟ ᱱᱟᱜ ᱠᱷᱟᱱ᱾ ᱚᱱᱟ ᱠᱚ ᱢᱟᱱᱮ ᱚᱠᱟ ᱠᱚᱨᱮ ᱫᱟᱜ ᱢᱮᱱᱟᱜᱼᱟ, ᱚᱱᱟ ᱠᱚᱨᱮ ᱜᱮᱞᱮ ᱨᱚᱦᱚᱭᱮᱫᱟ, ᱡᱟᱦᱟᱸ ᱠᱚᱨᱮ ᱫᱟᱜ ᱵᱟᱹᱱᱩᱜ, ᱚᱱᱟ ᱠᱚᱨᱮ ᱫᱚ ᱵᱟᱞᱮ ᱨᱚᱦᱚᱭᱮᱫᱟ᱾ ᱟᱨ ᱠᱟᱹᱢᱤ ᱦᱚᱲ ᱞᱮᱠᱟᱧ ᱧᱮᱞ ᱠᱟᱱᱟ ᱱᱤᱛᱚᱜ ᱫᱚ᱾ ᱛᱚᱞᱟ ᱠᱚᱧ ᱤᱫᱤᱭᱮᱫ ᱛᱮ, ᱦᱟᱯᱮ, ᱟᱹᱞᱤᱧ ᱫᱚ ᱛᱤᱥ ᱪᱚ ᱠᱷᱮᱛ ᱞᱤᱧ ᱪᱟᱞᱟᱜᱼᱟ ᱱᱟᱜ ᱠᱷᱟᱱ᱾ ᱵᱟᱵᱟ ᱟᱛᱮᱫ ᱫᱚ ᱪᱟᱞᱟᱣ ᱵᱟᱝ ᱜᱟᱱᱚᱜᱼᱟ, ᱟᱨᱦᱚᱸ ᱨᱤᱢᱤᱞ ᱨᱤᱢᱤᱞ ᱫᱟᱭ, ᱥᱮᱛᱟᱜ ᱵᱮᱲᱟ ᱠᱩᱣᱟᱹᱥᱟᱭ ᱫᱟᱭ, ᱪᱤᱠᱟᱹᱭ ᱫᱟᱭ, ᱪᱟᱞᱟᱣ ᱵᱟᱝ ᱜᱟᱱᱚᱜᱼᱟ᱾ ᱟᱨ ᱛᱚᱞᱟ ᱠᱷᱮᱛ ᱠᱚ ᱟᱹᱰᱤ ᱪᱮᱦᱨᱟ ᱟᱨᱠᱤ ᱵᱩᱡᱷᱟᱹᱜ ᱠᱟᱱᱟ, ᱢᱟᱱᱮ ᱧᱮᱞ ᱛᱮ ᱛᱤᱱᱟᱹᱜ ᱪᱮᱦᱨᱟ ᱧᱮᱞᱚᱜ ᱠᱟᱱᱟ, ᱠᱟᱹᱢᱤ ᱛᱮᱫᱚ ᱠᱚᱴᱷᱤᱱ, ᱵᱟᱠᱷᱟᱱ ᱫᱚ ᱡᱷᱚᱛᱚ ᱠᱟᱹᱢᱤ ᱜᱮ ᱠᱚᱴᱷᱤᱱ ᱜᱮᱭᱟ᱾ ᱢᱟᱱᱮ ᱨᱚᱦᱚᱭ ᱦᱩᱭᱩᱜᱼᱟ, ᱛᱩᱫ ᱦᱩᱭᱩᱜᱼᱟ, ᱢᱟᱱᱮ ᱠᱟᱹᱴᱤᱡ ᱠᱚᱴᱷᱤᱱ ᱜᱮᱭᱟ ᱛᱚ᱾ ᱱᱚᱣᱟ ᱠᱷᱮᱛ ᱧᱮᱞ ᱛᱮ ᱛᱤᱱᱟᱹᱜ ᱪᱮᱦᱨᱟ ᱧᱮᱞᱚᱜ ᱠᱟᱱᱟ, ᱟᱨ ᱡᱟᱦᱟᱸᱭ ᱠᱚ ᱠᱟᱹᱢᱤᱭᱟ ᱩᱱᱠᱩ ᱜᱮᱠᱚ ᱵᱟᱲᱟᱭᱟ ᱪᱮᱫ ᱞᱮᱠᱟ ᱵᱩᱡᱷᱟᱹᱜᱼᱟ ᱠᱟᱹᱢᱤ᱾ ᱱᱚᱜᱼᱚᱭ ᱟᱹᱞᱤᱧ ᱫᱚ ᱦᱩᱭᱮᱱ ᱛᱟᱹᱞᱤᱧᱟ, ᱟᱫᱚ ᱚᱲᱟᱜ ᱞᱤᱧ ᱛᱟᱲᱟᱢ ᱠᱮᱫᱟ᱾ ᱟᱨ ᱤᱧ ᱫᱚ ᱵᱟᱹᱧ ᱵᱟᱲᱟᱭ ᱛᱟᱦᱮᱸᱫ ᱡᱮ ᱩᱱᱟᱹᱜ ᱫᱟᱜ ᱢᱮᱱᱟᱜᱼᱟ᱾ ᱟᱨ ᱡᱩᱛᱟᱹ ᱟᱛᱮ ᱵᱟᱢ ᱦᱮᱡ ᱞᱮᱱᱠᱷᱟᱱ ᱦᱚᱸ ᱵᱟᱝ ᱜᱟᱱᱚᱜᱼᱟ᱾ ᱚᱠᱟᱨᱮ ᱡᱟᱹᱱᱩᱢ ᱛᱟᱦᱮᱱᱟ, ᱪᱮᱫ ᱛᱟᱦᱮᱱᱟ, ᱦᱟᱱᱟ ᱱᱚᱣᱟ ᱵᱚᱞᱚ ᱟᱹᱱᱤᱡᱼᱟ᱾ ᱤᱱᱟᱹ ᱦᱚᱛᱮᱡ ᱛᱮ ᱤᱧ ᱫᱚ ᱜᱚᱴᱟ ᱜᱮ ᱡᱩᱛᱟᱹ ᱦᱚᱨᱚᱜ ᱫᱚᱧ ᱠᱩᱥᱤᱭᱟᱜᱼᱟ᱾ ᱡᱩᱛᱟᱹ ᱫᱚᱞᱤᱧ ᱦᱚᱨᱚᱜ ᱟᱹᱜᱩ ᱠᱟᱫᱟ ᱵᱟᱱᱟ ᱦᱚᱲ ᱜᱮ᱾ ᱟᱨ ᱚᱸᱰᱮ ᱞᱟᱦᱟᱨᱮ ᱢᱤᱫᱴᱮᱡ ᱵᱩᱞᱟᱹᱱ ᱢᱮᱱᱟᱜᱼᱟ, ᱚᱱᱟ ᱵᱩᱞᱟᱹᱱ ᱯᱟᱨᱚᱢ ᱦᱩᱭᱩᱜᱼᱟ᱾ ᱚᱸᱰᱮ ᱫᱟᱜ ᱰᱷᱮᱨ ᱜᱮ ᱪᱟᱞᱟᱜ ᱠᱟᱱᱟ᱾ ᱠᱚᱨᱱᱚ ᱵᱷᱤᱰᱤᱭᱳᱧ ᱛᱩᱞᱟᱹᱣ ᱦᱚᱪᱚ ᱠᱮᱫᱮᱭᱟ, ᱠᱤᱱᱛᱩ ᱴᱷᱤᱠ ᱴᱷᱟᱠ ᱜᱮ ᱵᱟᱭ ᱛᱩᱞᱟᱹᱣ ᱞᱮᱫᱟ᱾ ᱚᱸᱰᱮ ᱡᱟᱦᱟᱸ ᱴᱷᱮᱱᱤᱧ ᱯᱟᱨᱚᱢᱚᱜ ᱠᱟᱱᱟ, ᱚᱱᱟ ᱠᱟᱹᱴᱤᱡ ᱠᱟᱹᱴᱤᱡ ᱧᱮᱞᱚᱜ ᱠᱟᱱᱟ, ᱚᱸᱰᱮ ᱫᱟᱜ ᱢᱮᱱᱟᱜᱼᱟ ᱰᱷᱮᱨ ᱜᱮ᱾ ᱤᱧ ᱫᱤᱥᱟᱹᱜ ᱠᱟᱱᱟ᱾ ᱵᱷᱤᱰᱤᱭᱳ ᱪᱟᱹᱞᱩ ᱠᱟᱱᱟ? ᱛᱚ ᱱᱚᱜᱼᱚᱭ, ᱦᱚᱸᱜᱼᱚ ᱱᱚᱣᱟ ᱠᱚᱜᱮ ᱢᱮᱱᱟᱜᱼᱟ, ᱵᱮᱥᱤ ᱵᱟᱹᱱᱩᱜᱼᱟ ᱟᱨᱠᱤ᱾ ᱟᱞᱮᱭᱟᱜ ᱛᱚᱞᱟ ᱫᱚ ᱪᱷᱳᱴᱳ ᱜᱮᱛᱟᱞᱮᱭᱟ, ᱤᱱᱟᱹ ᱛᱮᱫᱚ ᱵᱮᱥᱤ ᱵᱟᱝ ᱦᱩᱭ ᱠᱟᱱᱟ, ᱵᱟᱠᱷᱟᱱ ᱢᱤᱫ ᱵᱚᱥᱛᱟ ᱦᱩᱭ ᱠᱚᱜᱼᱟ᱾ ᱟᱨ ᱚᱲᱟᱜ ᱞᱤᱧ ᱪᱟᱞᱟᱜ ᱠᱟᱱᱟ ᱱᱚᱜᱼᱚᱭ᱾ ᱵᱟᱵᱟ ᱟᱡ ᱵᱟᱵᱟ ᱟᱹᱣᱨᱤ ᱦᱤᱡᱩᱜᱼᱟ, ᱛᱤᱨᱮ ᱦᱤᱡᱩᱜ ᱠᱟᱱᱟᱭ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱫᱮᱞᱟ᱾